ᱥᱟᱱᱟᱢ ᱠᱚ ᱥᱟᱹᱜᱩᱱ ᱫᱟᱨᱟᱢ ᱡᱚᱦᱟᱨ᱾ ᱤᱧ ᱠᱮ ᱠᱮ ᱨᱟᱯᱟᱡᱽ ᱟᱨ ᱟᱯᱮ ᱯᱮ ᱧᱮᱞᱮᱫᱼᱟ ᱠᱷᱮᱨᱣᱟᱞ ᱟᱲᱟᱝ ᱨᱤᱯᱳᱨᱴᱤᱝ ᱪᱮᱱᱮᱞ᱾ ᱵᱚᱭᱦᱟ ᱠᱚ, ᱛᱮᱦᱮᱧᱟᱜ ᱱᱚᱣᱟ ᱨᱤᱯᱳᱨᱴ ᱥᱮ ᱵᱷᱤᱰᱤᱭᱳ ᱛᱟᱞᱟᱛᱮ ᱟᱵᱚ ᱵᱟᱰᱟᱭ ᱨᱮᱱᱟᱜ ᱵᱚᱱ ᱠᱩᱨᱩᱢᱩᱴᱩᱭᱟ ᱡᱮ ᱥᱟᱱᱛᱟᱲᱤ ᱯᱟᱹᱨᱥᱤ ᱡᱤᱛᱠᱟᱹᱨ ᱢᱟᱦᱟ ᱦᱟᱹᱥᱤᱞ ᱨᱮᱭᱟᱜ ᱴᱟᱨᱱᱤᱝ ᱯᱚᱭᱮᱱᱴ ᱫᱚ ᱚᱠᱟ ᱠᱟᱱᱟ? ᱡᱩᱫᱤ ᱥᱮ ᱱᱚᱣᱟ ᱯᱟᱹᱨᱥᱤ ᱡᱤᱛᱠᱟᱹᱨ ᱨᱮᱭᱟᱜ ᱠᱨᱮᱰᱤᱴ ᱦᱟᱢᱮᱴ ᱤᱫᱤ ᱠᱟᱛᱮ ᱨᱟᱯᱟᱪᱟᱜ ᱫᱚ ᱢᱮᱱᱟᱜ ᱟᱠᱟᱫ ᱜᱮᱭᱟ, ᱢᱮᱱᱠᱷᱟᱱ ᱟᱵᱚ ᱫᱚ ᱚᱱᱟ ᱨᱟᱯᱟᱪᱟᱜ ᱫᱚ ᱵᱟᱵᱚᱱ ᱥᱟᱞᱟ ᱜᱚᱴᱟᱭᱟ᱾ ᱟᱵᱚ ᱫᱚ ᱚᱱᱟ ᱯᱟᱹᱨᱥᱤ ᱡᱤᱛᱠᱟᱹᱨ ᱨᱮᱭᱟᱜ ᱴᱟᱨᱱᱤᱝ ᱯᱚᱭᱮᱱᱴ ᱵᱚᱱ ᱥᱮᱸᱫᱽᱨᱟ ᱛᱚᱞᱟᱥᱟ᱾ ᱮᱱᱠᱷᱟᱱ ᱫᱮᱞᱟ ᱛᱚᱵᱮ ᱱᱚᱣᱟ ᱦᱩᱰᱤᱧ ᱢᱟᱪᱷᱟ ᱨᱤᱯᱳᱨᱴ ᱛᱟᱞᱟ ᱛᱮᱵᱚᱱ ᱵᱟᱰᱟᱭ ᱡᱚᱝ ᱜᱮ᱾ ᱥᱩᱵᱩᱫᱤᱭᱟᱹ ᱵᱚᱭᱦᱟ ᱢᱤᱥᱤ ᱠᱚ, ᱛᱮᱦᱮᱧ ᱦᱟᱹᱵᱤᱡ ᱦᱚᱸ ᱠᱚᱢ ᱵᱮᱥᱤ ᱦᱚᱲ ᱵᱚᱱ ᱵᱟᱰᱟᱭ ᱜᱮᱭᱟ ᱡᱮ 22ᱥᱮ ᱰᱤᱥᱮᱢᱵᱚᱨ 2003 ᱥᱟᱞ ᱚᱠᱛᱚ, ᱢᱮᱱᱮᱫ 22 ᱰᱤᱥᱮᱢᱵᱚᱨ 2003 ᱥᱟᱞ ᱚᱠᱛᱚ ᱟᱵᱚᱣᱟᱜ ᱡᱟᱱᱟᱢ ᱟᱲᱟᱝ ᱥᱟᱱᱛᱟᱲᱤ ᱯᱟᱹᱨᱥᱤ ᱠᱚᱱᱥᱴᱤᱴᱤᱭᱩᱥᱚᱱ ᱨᱮᱭᱟᱜ 8th schedule ᱨᱮᱵᱚᱱ ᱥᱟᱢᱤᱞ ᱦᱚᱪᱚ ᱞᱮᱫᱼᱟ ᱟᱹᱰᱤ ᱡᱤᱞᱤᱧ ᱞᱟᱹᱲᱦᱟᱹᱭ ᱟᱱᱫᱳᱞᱚᱱ ᱛᱟᱞᱟᱛᱮ᱾ ᱚᱱᱟᱛᱮ 22 ᱰᱤᱥᱮᱢᱵᱚᱨ ᱫᱚ ᱟᱵᱚ ᱴᱷᱮᱱ ᱯᱟᱹᱨᱥᱤ ᱡᱤᱛᱠᱟᱹᱨ ᱢᱟᱦᱟ ᱢᱮᱱᱛᱮ ᱪᱷᱟᱹᱴᱭᱟᱹᱨ ᱟᱠᱟᱱᱟ ᱥᱮᱵᱚᱱ ᱪᱷᱟᱹᱴᱭᱟᱹᱨ ᱟᱠᱟᱫᱼᱟ᱾ ᱛᱚ ᱠᱟᱛᱷᱟ ᱦᱤᱡᱩᱜ ᱠᱟᱱᱟ, ᱛᱮᱦᱮᱧ ᱟᱵᱚ ᱯᱟᱹᱨᱥᱤ ᱡᱤᱛᱠᱟᱹᱨ ᱢᱟᱦᱟ ᱪᱤᱠᱟᱹ ᱛᱮᱵᱚᱱ ᱦᱟᱹᱥᱤᱞ ᱠᱮᱜᱼᱟ? ᱥᱮ ᱵᱟᱝᱢᱟ ᱱᱚᱣᱟ ᱢᱮᱱ ᱜᱟᱱᱚᱜᱼᱟ ᱡᱮ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱨᱮᱱᱟᱜ ᱚᱥᱴᱚᱢ ᱛᱚᱯᱚᱥᱤᱞ ᱨᱮ ᱟᱵᱚᱣᱟᱜ ᱯᱟᱹᱨᱥᱤ ᱪᱤᱠᱟᱹᱛᱮ ᱥᱮᱞᱮᱫ ᱢᱮᱥᱟᱭᱮᱱᱟ? ᱱᱚᱣᱟ ᱨᱮᱱᱟᱜ ᱛᱮᱞᱟ ᱫᱚ ᱚᱱᱮ ᱞᱟᱦᱟᱨᱤᱧ ᱢᱮᱱ ᱠᱮᱫ, ᱟᱹᱰᱤ ᱡᱤᱞᱤᱧ ᱞᱟᱹᱲᱦᱟᱹᱭ ᱟᱱᱫᱳᱞᱚᱱ ᱛᱟᱞᱟᱛᱮ᱾ ᱢᱮᱱᱠᱷᱟᱱ ᱵᱟᱯᱫᱷᱚᱱ ᱠᱚ, ᱱᱩᱱᱟᱹᱜ ᱜᱟᱹᱦᱤᱨ ᱠᱩᱠᱞᱤ ᱨᱮᱱᱟᱜ ᱛᱮᱞᱟ ᱢᱤᱫ ᱞᱟᱭᱤᱱ ᱨᱮ ᱪᱷᱤᱸᱰᱟᱹᱣ ᱞᱮᱠᱷᱟᱱ ᱟᱵᱚᱨᱮᱱ ᱩᱱᱠᱩ ᱦᱩᱞᱜᱟᱹᱨᱤᱭᱟᱹ ᱠᱚᱜᱮ ᱵᱚᱱ ᱠᱷᱟᱴᱚ ᱠᱚᱣᱟ, ᱟᱵᱚᱨᱮᱱ ᱩᱱᱠᱩ ᱟᱱᱫᱳᱞᱚᱱᱠᱟᱨᱤ ᱠᱚᱜᱮ ᱵᱚᱱ ᱦᱟᱹᱱᱮᱫ ᱠᱚᱣᱟ᱾ ᱛᱟᱪᱷᱟᱲᱟ ᱱᱚᱝᱠᱟᱱ ᱥᱚᱦᱚᱡ ᱵᱮᱯᱟᱨ ᱢᱟ ᱵᱟᱝ ᱛᱟᱦᱮᱸ ᱠᱟᱱᱟ ᱡᱮ ᱟᱵᱚ ᱵᱚᱱ ᱟᱱᱫᱳᱞᱚᱱ ᱜᱚᱫ ᱞᱮᱜᱼᱟ ᱟᱨ ᱟᱵᱚᱣᱟᱜ ᱯᱟᱹᱨᱥᱤ ᱚᱥᱴᱚᱢ ᱛᱚᱯᱚᱥᱤᱞ ᱨᱮ ᱥᱟᱢᱤᱞ ᱞᱮᱱᱟ᱾ ᱥᱟᱹᱨᱤ ᱠᱟᱛᱷᱟ ᱢᱮᱱᱛᱮ ᱫᱚ ᱱᱚᱣᱟ ᱛᱮᱞᱟ ᱨᱮᱱᱟᱜ ᱱᱟᱹᱲᱤ ᱱᱚᱠᱷᱚᱛᱨᱚ ᱨᱮᱦᱮᱫ ᱫᱚ ᱠᱷᱚᱸᱡᱟ ᱟᱠᱟᱱᱟ ᱟᱵᱚᱣᱟᱜ ᱱᱟᱜᱟᱢ ᱥᱟᱞᱟᱜ, ᱟᱵᱚᱣᱟᱜ ᱡᱟᱹᱛᱤᱭᱟᱹᱨᱤ ᱤᱛᱤᱦᱟᱥ ᱥᱟᱞᱟᱜ᱾ ᱚᱱᱟᱛᱮ ᱯᱟᱹᱨᱥᱤ ᱱᱟᱜᱟᱢ ᱵᱟᱰᱟᱭ ᱵᱮᱜᱚᱨ ᱯᱟᱹᱨᱥᱤ ᱨᱮᱱᱟᱜ ᱜᱟᱹᱦᱤᱨ ᱠᱷᱟᱹᱭᱩᱜ ᱟᱨ ᱦᱟᱢᱟᱞ ᱫᱚ ᱚᱦᱚ ᱜᱮᱵᱚᱱ ᱡᱚᱠᱷᱟ ᱫᱟᱲᱮ ᱠᱮᱭᱟ᱾ ᱟᱨ ᱯᱟᱹᱨᱥᱤ ᱨᱮᱱᱟᱜ ᱜᱟᱹᱦᱤᱨ ᱠᱷᱟᱹᱭᱩᱜ ᱵᱟᱰᱟᱭ ᱵᱮᱜᱚᱨ ᱯᱟᱹᱨᱥᱤ ᱡᱤᱛᱠᱟᱹᱨ ᱴᱟᱨᱱᱤᱝ ᱯᱚᱭᱮᱱᱴ ᱥᱮᱸᱫᱽᱨᱟ ᱛᱚᱞᱟᱥ ᱫᱚ ᱟᱹᱰᱤ ᱛᱮᱫ ᱢᱤᱪᱷᱟᱹ ᱜᱮ ᱢᱟᱹᱞᱩᱢᱚᱜ ᱠᱟᱱᱟ᱾ ᱚᱱᱟᱛᱮ ᱯᱟᱹᱨᱥᱤ ᱱᱟᱜᱟᱢ ᱠᱟᱹᱴᱤᱡ ᱩᱞᱴᱟᱹ ᱩᱞᱴᱤ ᱞᱟᱹᱠᱛᱤ ᱟᱵᱚᱱ ᱠᱟᱱᱟ᱾ ᱵᱚᱭᱦᱟ ᱠᱚ, ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱟᱵᱚᱣᱟᱜ ᱥᱟᱱᱛᱟᱲ ᱯᱟᱹᱨᱥᱤ ᱫᱚ ᱦᱟᱱᱮ ᱟᱹᱰᱤ ᱢᱟᱨᱮᱱ ᱥᱮᱫᱟᱭ ᱯᱟᱹᱦᱤᱞ ᱨᱮᱱᱟᱜ ᱵᱷᱟᱥᱟ ᱠᱟᱱᱟ᱾ ᱚᱱᱢᱟᱱ ᱛᱮ ᱢᱮᱱ ᱜᱟᱱᱚᱜᱼᱟ, ᱛᱮᱦᱮᱧ ᱠᱷᱚᱱᱟᱜ 10 ᱛᱷᱮᱠᱮ 15 ᱦᱟᱡᱟᱨ ᱠᱷᱚᱱ ᱦᱚᱸ ᱟᱹᱰᱤ ᱞᱟᱦᱟ ᱨᱮᱱᱟᱜ ᱵᱷᱟᱥᱟ ᱠᱟᱱ ᱛᱟᱵᱚᱱᱟ᱾ ᱩᱱ ᱚᱠᱛᱚ ᱱᱚᱣᱟ ᱯᱟᱹᱨᱥᱤ ᱫᱚ ᱠᱷᱮᱨᱣᱟᱞ ᱯᱟᱹᱨᱥᱤ ᱢᱮᱱᱛᱮ ᱴᱷᱟᱹᱣᱠᱟᱹᱜ ᱠᱟᱱ ᱛᱟᱦᱮᱸ ᱠᱟᱱᱟ ᱠᱷᱮᱨᱣᱟᱞ ᱜᱩᱴ ᱦᱚᱲ ᱠᱚ ᱢᱩᱫᱽᱨᱮ᱾ ᱟᱨ ᱱᱚᱣᱟ ᱫᱚ ᱪᱟᱭ ᱫᱤᱥᱚᱢ ᱨᱮ ᱛᱟᱦᱮᱱ ᱚᱠᱛᱚ ᱨᱮᱭᱟᱜ ᱠᱟᱛᱷᱟ ᱠᱟᱱᱟ᱾ ᱤᱱᱟᱹ ᱛᱟᱭᱚᱢ ᱡᱚᱠᱷᱚᱱ ᱵᱟᱹᱭᱨᱤ ᱠᱚ ᱛᱩᱞᱩᱡ ᱱᱚᱣᱟ ᱠᱷᱮᱨᱣᱟᱞ ᱜᱩᱴ ᱨᱟᱹᱯᱩᱫ ᱮᱱᱛᱮ, ᱢᱟᱦᱞᱮ, ᱢᱩᱰᱟᱹ, ᱥᱟᱱᱛᱟᱲ, ᱞᱟᱲᱠᱟ, ᱵᱷᱩᱢᱤᱡᱽ, ᱵᱤᱨ ᱦᱚᱲ, ᱱᱚᱝᱠᱟ 13 ᱜᱚᱴᱟᱝ ᱡᱟᱹᱛᱤ ᱛᱮᱠᱚ ᱦᱟᱹᱴᱤᱧ ᱞᱮᱱ ᱨᱮᱦᱚᱸ, ᱩᱱ ᱚᱠᱛᱚ ᱦᱟᱹᱵᱤᱡ ᱥᱟᱱᱛᱟᱲ ᱦᱚᱲ ᱠᱚᱫᱚ ᱠᱷᱮᱨᱣᱟᱞ ᱢᱮᱱᱛᱮ ᱜᱮᱠᱚ ᱵᱚᱞᱟᱜ ᱠᱟᱱ ᱛᱟᱦᱮᱸ ᱠᱟᱱᱟ᱾ ᱛᱟᱭᱚᱢ ᱫᱟᱨᱟᱢ ᱡᱤᱢᱤᱱ ᱚᱠᱛᱚ ᱪᱟᱭ ᱫᱤᱥᱚᱢ ᱠᱷᱚᱱ ᱪᱟᱢᱯᱟ ᱫᱤᱥᱚᱢ ᱛᱮᱠᱚ ᱩᱪᱟᱹᱲ ᱦᱮᱡ ᱮᱱᱟ᱾ ᱢᱮᱱᱮᱫ, ᱪᱟᱭ ᱫᱤᱥᱚᱢ ᱠᱷᱚᱱ ᱯᱩᱨᱩᱵ ᱱᱟᱠᱷᱟ ᱵᱤᱦᱟᱨ ᱚᱝᱜᱚ ᱡᱚᱱᱚᱯᱚᱫ ᱡᱟᱭᱜᱟ ᱨᱮᱠᱚ ᱥᱮᱴᱮᱨ ᱮᱱᱟ᱾ ᱱᱚᱜᱼᱚ ᱱᱚᱰᱮ ᱜᱮ ᱱᱩᱠᱩ ᱠᱷᱮᱨᱣᱟᱞ ᱥᱟᱱᱛᱟᱲ ᱦᱚᱲ ᱠᱚᱫᱚ ᱯᱩᱨᱟᱹᱯᱩᱨᱤ ᱵᱷᱟᱵᱽᱛᱮ ᱥᱟᱱᱛᱟᱲ ᱢᱮᱱᱛᱮ ᱠᱚ ᱪᱷᱟᱹᱴᱭᱟᱹᱨ ᱮᱱᱟ᱾ ᱱᱩᱠᱩ ᱥᱟᱱᱛᱟᱲ ᱠᱚᱣᱟᱜ ᱯᱟᱹᱨᱥᱤ ᱜᱮ ᱛᱮᱦᱮᱧᱟᱜ ᱥᱟᱶᱛᱟᱞᱤ ᱵᱷᱟᱥᱟ ᱫᱚ᱾ ᱟᱨ ᱱᱩᱠᱩ ᱨᱮᱱ ᱯᱚᱝ ᱯᱚᱝᱲᱟ ᱜᱮ ᱛᱮᱦᱮᱧ ᱫᱚ ᱟᱵᱚ ᱠᱟᱱᱟ ᱵᱚ᱾ ᱥᱟᱹᱨᱤᱜᱮ, ᱛᱮᱦᱮᱧ ᱱᱚᱣᱟ ᱠᱟᱛᱷᱟ ᱵᱟᱰᱟᱭ ᱠᱟᱛᱮ ᱟᱹᱰᱤ ᱦᱟᱦᱟᱲᱟ ᱟᱹᱭᱠᱟᱹᱜᱼᱟ ᱡᱮ ᱦᱟᱱᱮ ᱩᱱ ᱡᱚᱠᱷᱚᱱ ᱠᱷᱚᱱ ᱛᱮᱦᱮᱧ ᱦᱟᱹᱵᱤᱡ ᱟᱵᱚᱣᱟᱜ ᱱᱚᱣᱟ ᱯᱟᱹᱨᱥᱤ ᱪᱮᱛᱟᱱ ᱨᱮ ᱱᱩᱱᱟᱹᱜ ᱦᱚᱭ ᱵᱟᱹᱨᱰᱩ ᱫᱟᱨᱟᱭ ᱞᱮᱱ ᱫᱚ, ᱱᱩᱱᱟᱹᱜ ᱱᱩᱱᱟᱹᱜ ᱡᱟᱹᱛᱤ ᱦᱚᱲ ᱠᱚᱣᱟᱜ ᱡᱟᱨᱯᱟ ᱟᱠᱨᱚᱢᱚᱱ ᱪᱟᱞᱟᱣ ᱞᱮᱱ ᱫᱚ, ᱠᱷᱟᱹᱞᱤ ᱡᱮᱛᱮ ᱠᱚᱜᱮ ᱵᱚᱱ ᱦᱤᱨᱤᱡ ᱯᱟᱹᱥᱤᱨ ᱡᱟᱸᱫᱮ ᱛᱟᱸᱫᱮ ᱪᱟᱵᱟᱭᱮᱱᱟ᱾ ᱮᱱ ᱨᱮᱦᱚᱸ ᱯᱟᱹᱨᱥᱤ ᱛᱟᱵᱚᱱ ᱩᱱ ᱟᱸᱴ ᱫᱚ ᱵᱟᱭ ᱠᱷᱟᱨᱚᱜ ᱞᱮᱱᱟ, ᱩᱱ ᱟᱸᱴ ᱫᱚ ᱵᱟᱭ ᱠᱷᱮᱨᱪᱚ ᱞᱮᱱᱟ᱾ ᱫᱷᱤᱨᱤ ᱪᱟᱴᱟᱱ ᱞᱮᱠᱟ ᱛᱤᱸᱜᱩ ᱠᱮᱴᱮᱡ ᱠᱟᱛᱮ ᱡᱟᱡᱮᱞᱢᱟᱱ ᱡᱤᱭᱟᱹᱲᱮ ᱛᱟᱦᱮᱸᱭᱮᱱ ᱛᱮ, ᱵᱤᱸᱫᱤ ᱥᱩᱛᱟᱹᱢ ᱞᱮᱠᱟ ᱟᱨᱦᱚᱸᱭ ᱜᱟᱜ ᱢᱤᱫ ᱠᱮᱫ ᱵᱚᱱᱟ, ᱦᱟᱣ ᱡᱚᱡᱚ ᱞᱮᱠᱟ ᱟᱨᱦᱚᱸᱭ ᱠᱚᱴᱟ ᱢᱤᱫ ᱠᱮᱫ ᱵᱚᱱᱟ᱾ ᱢᱮᱱᱫᱚ ᱟᱵᱚᱣᱟᱜ ᱯᱟᱹᱨᱥᱤ ᱜᱮ ᱟᱨᱦᱚᱸᱭ ᱡᱩᱢᱤᱫ ᱨᱩᱣᱟᱹᱲ ᱞᱮᱫ ᱵᱚᱱᱟ᱾ ᱛᱮᱦᱮᱧ ᱱᱚᱣᱟ ᱠᱟᱛᱷᱟ ᱪᱮᱛᱟᱱ ᱨᱮ ᱴᱮᱥᱟᱣ ᱠᱟᱛᱮ ᱜᱚᱨᱚᱵ ᱥᱟᱶ ᱱᱚᱣᱟ ᱠᱟᱛᱷᱟ ᱢᱮᱱ ᱜᱟᱱᱚᱜ ᱠᱟᱱᱟ ᱡᱮ ᱟᱵᱚᱣᱟᱜ ᱯᱟᱹᱨᱥᱤ ᱱᱩᱱᱟᱹᱜ ᱡᱤᱞᱤᱧ ᱫᱷᱚᱠᱚᱞ ᱥᱟᱦᱟᱣ ᱥᱟᱢᱲᱟᱣ ᱠᱟᱛᱮ ᱨᱮᱦᱚᱸ ᱟᱡᱟᱜ ᱚᱥᱛᱤᱛᱛᱚ ᱫᱚᱭ ᱴᱮᱠᱟᱣ ᱫᱚᱦᱚ ᱞᱮᱫᱼᱟ᱾ ᱟᱨ ᱦᱤᱱᱫᱤ, ᱵᱟᱝᱞᱟ, ᱩᱲᱤᱭᱟᱹ, ᱥᱚᱝᱥᱠᱨᱤᱛ ᱞᱮᱠᱟᱱ ᱵᱷᱟᱥᱟ ᱠᱚ ᱥᱤᱨᱡᱚᱱ ᱨᱮ ᱟᱡᱟᱜ ᱟᱦᱞᱟ ᱩᱢᱩᱞ ᱩᱯᱨᱩᱢ ᱫᱚ ᱡᱟᱭᱡᱩᱜᱽ ᱞᱟᱹᱜᱤᱫ ᱮ ᱫᱚᱦᱚ ᱥᱟᱹᱨᱤ ᱦᱚᱴᱚ ᱠᱮᱫᱼᱟ᱾ ᱱᱤᱭᱟᱹ ᱜᱟᱞᱚᱪ ᱜᱟᱨᱞᱟᱣ ᱠᱚᱛᱮ ᱠᱷᱚᱱ ᱵᱟᱰᱟᱭ ᱛᱤᱭᱳᱜᱚᱜ ᱠᱟᱱᱟ ᱡᱮ ᱟᱵᱚᱣᱟᱜ ᱯᱟᱹᱨᱥᱤ ᱫᱚ ᱛᱤᱱᱟᱹᱜ ᱢᱟᱨᱮᱱ ᱯᱟᱹᱨᱥᱤ ᱠᱟᱱᱟ ᱢᱮᱱᱛᱮ᱾ ᱵᱟᱰᱟᱭ ᱛᱤᱭᱳᱜᱚᱜ ᱠᱟᱱᱟ ᱛᱤᱱᱟᱹᱜ ᱜᱟᱹᱦᱤᱨ ᱠᱷᱟᱹᱭᱩᱜ ᱟᱨ ᱫᱟᱢᱟᱱ ᱦᱟᱢᱟᱞ ᱯᱟᱹᱨᱥᱤ ᱠᱟᱱᱟ ᱢᱮᱱᱛᱮ᱾ ᱚᱱᱟᱛᱮ ᱛᱮᱦᱮᱧ ᱱᱚᱣᱟ ᱠᱟᱛᱷᱟ ᱡᱳᱨ ᱜᱚᱞᱟᱛᱮ ᱢᱮᱱ ᱜᱟᱱᱚᱜᱼᱟ ᱡᱮ ᱵᱷᱟᱨᱚᱛ ᱫᱮᱥ ᱟᱜᱟᱨ ᱥᱚᱵ ᱠᱤ ᱢᱟᱛᱟ ᱦᱮ, ᱛᱚ ᱥᱟᱱᱛᱟᱞ ᱵᱷᱟᱥᱟ ᱥᱚᱵ ᱵᱷᱟᱥᱟओ ᱠᱤ ᱯᱤᱛᱟ ᱦᱮ᱾ ᱢᱮᱱᱠᱷᱟᱱ ᱵᱚᱭᱦᱟ ᱠᱚ, ᱛᱮᱦᱮᱧ ᱱᱚᱣᱟ ᱠᱟᱛᱷᱟ ᱜᱤᱰᱤ ᱵᱟᱝ ᱫᱚ ᱮᱠᱟᱞ ᱜᱮ ᱵᱟᱭ ᱜᱟᱱᱚᱜᱼᱟ ᱡᱮ ᱵᱷᱟᱨᱚᱛ ᱫᱤᱥᱚᱢ ᱨᱮᱱ ᱛᱟᱢᱟᱢ ᱦᱚᱲ ᱠᱚ ᱥᱟᱱᱛᱟᱲ ᱡᱟᱹᱛᱤ ᱠᱚᱣᱟᱜ ᱠᱟᱛᱷᱟ ᱟᱨ ᱥᱟᱱᱛᱟᱲ ᱡᱟᱹᱛᱤ ᱠᱚᱣᱟᱜ ᱵᱷᱟᱥᱟ ᱫᱚ ᱮᱱ ᱦᱤᱞᱳᱜ ᱜᱮᱠᱚ ᱵᱟᱰᱟᱭ ᱧᱟᱢ ᱞᱮᱜᱼᱟ᱾ ᱡᱤᱢᱤᱱ ᱦᱤᱞᱳᱜ ᱵᱤᱨ ᱥᱤᱫᱩ ᱠᱟᱹᱱᱩ ᱛᱤᱠᱤᱱ 1855 ᱥᱟᱞᱮ ᱨᱮᱱᱟᱜ 30ᱥᱮ ᱡᱩᱱ ᱥᱟᱶᱛᱟᱞ ᱵᱤᱫᱽᱨᱳᱦᱚ ᱢᱮᱱᱛᱮ ᱢᱤᱫᱴᱟᱝ ᱟᱹᱰᱤ ᱢᱟᱨᱟᱝ ᱦᱩᱞ ᱠᱤᱱ ᱜᱷᱚᱴᱱᱟᱣ ᱞᱮᱜᱼᱟ᱾ ᱡᱚᱫᱤᱥᱚ ᱱᱚᱣᱟ ᱟᱱᱫᱳᱞᱚᱱ ᱫᱚ ᱯᱷᱩᱨᱜᱟᱹᱞ ᱟᱱᱫᱳᱞᱚᱱ ᱛᱟᱦᱮᱸ ᱠᱟᱱᱟ, ᱮᱱ ᱨᱮᱦᱚᱸ ᱟᱵᱚᱣᱟᱜ ᱡᱟᱹᱛᱤ ᱟᱨ ᱯᱟᱹᱨᱥᱤ ᱨᱮᱭᱟᱜ ᱩᱯᱨᱩᱢ ᱠᱚ ᱧᱟᱢ ᱞᱮᱫ ᱛᱟᱦᱮᱸᱡᱚᱜ ᱫᱤᱥᱚᱢ ᱦᱚᱲ᱾ ᱫᱚᱥᱟᱨ ᱨᱮ ᱢᱮᱱᱚᱜᱚᱜᱼᱟ, ᱵᱟᱝᱞᱟ ᱥᱚᱨᱠᱟᱨ ᱡᱚᱠᱷᱚᱱ ᱱᱤᱛᱤᱜᱚᱛᱚ ᱵᱷᱟᱵᱽᱛᱮ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞᱪᱤᱠᱤ ᱥᱠᱨᱤᱯᱴ ᱥᱟᱱᱛᱟᱲ ᱦᱚᱯᱚᱱ ᱠᱚᱣᱟᱜ ᱪᱤᱠᱤ ᱢᱮᱱᱛᱮ ᱥᱚᱨᱠᱟᱨᱤ ᱵᱷᱟᱵᱽᱛᱮ ᱥᱤᱠᱨᱤᱛᱤ ᱮᱢ ᱠᱮᱜᱼᱟᱭ᱾ ᱟᱨ ᱱᱚᱣᱟ ᱢᱟᱱᱱᱚᱛᱟ ᱮᱢ ᱛᱟᱭᱚᱢ ᱛᱟᱭᱚᱢ ᱜᱮ ᱥᱟᱱᱛᱟᱲ ᱥᱟᱶᱛᱟ ᱨᱤᱱ ᱞᱟᱥᱮᱨ ᱦᱟᱛᱟᱝ ᱠᱚ ᱥᱟᱶᱛᱮ ᱜᱟᱹᱠᱷᱩᱲᱤᱭᱟᱹ ᱠᱚᱣᱟᱜ, ᱥᱩᱵᱩᱫᱤᱭᱟᱹ ᱠᱚᱣᱟᱜ, ᱥᱩᱥᱟᱹᱨᱤᱭᱟᱹ ᱠᱚᱣᱟᱜ ᱟᱨ ᱚᱱᱚᱞᱤᱭᱟᱹ ᱠᱚᱣᱟᱜ ᱢᱚᱱᱮ ᱡᱤᱣᱤ ᱨᱮ ᱱᱤᱭᱟᱹ ᱠᱟᱛᱷᱟ ᱜᱮ ᱵᱟᱨ ᱵᱟᱨ ᱦᱟᱡᱟᱨ ᱵᱟᱨ ᱦᱩᱰᱩ ᱦᱩᱰᱩ ᱟᱱᱟ ᱜᱚᱱᱟ ᱞᱮᱱ ᱛᱟᱦᱮᱸ ᱠᱟᱱᱟ ᱡᱮ ᱪᱤᱠᱟᱹᱛᱮ ᱱᱤᱛᱚᱜ ᱫᱚ ᱟᱵᱚᱣᱟᱜ ᱱᱚᱣᱟ ᱡᱟᱱᱟᱢ ᱟᱲᱟᱝ ᱥᱚᱝᱵᱤᱫᱷᱟᱱ ᱨᱮᱱᱟᱜ ᱚᱥᱴᱚᱢ ᱛᱚᱯᱚᱥᱤᱞ ᱨᱮᱵᱚᱱ ᱥᱮᱞᱮᱫ ᱦᱚᱪᱚᱭᱟ᱾ ᱩᱱ ᱚᱠᱛᱚ ᱱᱚᱣᱟ ᱩᱭᱦᱟᱹᱨ ᱫᱤᱥᱟᱹ ᱟᱨ ᱫᱤᱵᱟ ᱥᱚᱯᱱᱚ ᱛᱟᱠᱚ ᱫᱚ ᱟᱹᱰᱤ ᱡᱚᱛᱷᱟᱛ ᱟᱨ ᱥᱟᱹᱵᱷᱤᱠ ᱨᱮᱭᱟᱜ ᱛᱟᱦᱮᱸ ᱠᱟᱱ ᱛᱟᱠᱚᱣᱟ᱾ ᱪᱮᱫᱟᱜ ᱪᱮ ᱚᱱᱟ ᱪᱤᱠᱤ ᱡᱚᱢᱮᱞᱟᱭ ᱚᱠᱛᱚ, ᱵᱟᱝᱢᱟ ᱪᱤᱠᱤ ᱟᱱᱫᱳᱞᱚᱱ ᱚᱠᱛᱚ, ᱟᱵᱚᱨᱮᱱ ᱩᱱᱠᱩ ᱞᱟᱥᱮᱨ ᱦᱟᱛᱟᱝ ᱜᱚᱢᱠᱮ ᱠᱚ ᱱᱚᱣᱟ ᱠᱟᱛᱷᱟ ᱠᱚ ᱛᱮᱵᱟᱜ ᱧᱟᱢ ᱞᱮᱜᱼᱟ ᱡᱮ ᱠᱟᱛᱷᱟᱱ ᱥᱚᱝᱵᱤᱫᱷᱟᱱ ᱨᱮᱱᱟᱜ ᱚᱥᱴᱚᱢ ᱛᱚᱯᱚᱥᱤᱞ ᱨᱮ ᱥᱚᱨᱠᱟᱨ ᱱᱚᱝᱠᱟᱱ ᱯᱟᱹᱨᱥᱤ ᱠᱚᱦᱚᱸᱭ ᱥᱮᱞᱮᱫ ᱟᱠᱟᱫᱼᱟ, ᱡᱟᱦᱟᱸ ᱫᱚ ᱟᱵᱚ ᱥᱟᱱᱛᱟᱲ ᱯᱟᱹᱨᱥᱤ ᱠᱷᱚᱱᱟᱜ ᱦᱚᱸ ᱟᱹᱰᱤ ᱠᱚᱢ ᱥᱚᱝᱠᱷᱚᱠ ᱦᱚᱲ ᱠᱚ ᱨᱚᱲ ᱞᱟᱸᱫᱮᱫ ᱛᱟᱦᱮᱸ ᱠᱟᱱᱟ᱾ ᱡᱮᱞᱮᱠᱟ, 1991 ᱥᱟᱞᱮ ᱨᱮᱱᱟᱜ ᱯᱟᱹᱨᱥᱤ ᱵᱷᱤᱛᱛᱤᱠ ᱢᱟᱱᱣᱟ ᱜᱩᱱᱛᱤ ᱚᱱᱩᱥᱟᱨ ᱠᱟᱥᱢᱤᱨᱤ ᱯᱟᱹᱨᱥᱤ ᱛᱮ 56,693 ᱡᱚᱱ ᱦᱚᱲ ᱠᱚ ᱨᱚᱲ ᱞᱟᱸᱫᱮᱫ ᱛᱟᱦᱮᱸ ᱠᱟᱱᱟ᱾ ᱥᱚᱝᱥᱠᱨᱤᱛ ᱯᱟᱹᱨᱥᱤ ᱛᱮ 49,700 ᱡᱚᱱ ᱦᱚᱲ ᱠᱚ ᱨᱚᱲ ᱞᱟᱸᱫᱮᱫ ᱛᱟᱦᱮᱸ ᱠᱟᱱᱟ᱾ ᱟᱨ ᱤᱱᱟᱹ ᱚᱠᱛᱚ ᱚᱱᱟ ᱡᱟᱭᱜᱟ ᱨᱮᱜᱮ ᱟᱵᱚ ᱥᱟᱱᱛᱟᱲᱤ ᱯᱟᱹᱨᱥᱤ ᱛᱮ ᱵᱟᱝ ᱨᱮᱦᱚᱸ 65 ᱞᱟᱠᱷ ᱠᱷᱚᱱ ᱦᱚᱸ ᱟᱨᱦᱚᱸ ᱡᱟᱹᱥᱛᱤ ᱠᱟᱭᱛᱮ ᱦᱚᱲ ᱠᱚ ᱨᱚᱲ ᱞᱟᱸᱫᱮᱫ ᱛᱟᱦᱮᱸ ᱠᱟᱱᱟ᱾ ᱢᱮᱱᱠᱷᱟᱱ ᱮᱱ ᱨᱮᱦᱚᱸ ᱠᱮᱱᱫᱨᱚ ᱥᱚᱨᱠᱟᱨ ᱠᱚ ᱫᱤᱥᱚᱢ ᱯᱷᱩᱨᱜᱟᱹᱞ 53 ᱵᱚᱪᱷᱚᱨ ᱦᱟᱹᱵᱤᱡ ᱦᱚᱸ ᱥᱚᱝᱵᱤᱫᱷᱟᱱ ᱨᱮᱱᱟᱜ ᱚᱥᱴᱚᱢ ᱛᱚᱯᱚᱥᱤᱞᱤ ᱠᱷᱚᱱ ᱵᱟᱦᱨᱮ ᱨᱮᱜᱮ ᱠᱚ ᱫᱚᱦᱚ ᱞᱮᱫᱼᱟ᱾ ᱥᱟᱹᱨᱤᱜᱮ ᱟᱵᱚ ᱥᱟᱱᱛᱟᱲ ᱯᱟᱹᱨᱥᱤ ᱛᱩᱞᱩᱡ ᱥᱚᱨᱠᱟᱨ ᱠᱚᱣᱟᱜ ᱱᱚᱝᱠᱟᱱ ᱵᱷᱮᱫᱽᱵᱷᱟᱣ ᱱᱤᱛᱤ ᱟᱵᱚ ᱠᱚᱣᱟᱜ ᱢᱚᱱᱮ ᱡᱤᱣᱤ ᱨᱮ ᱟᱹᱲᱤᱥ ᱠᱟᱹᱦᱤᱥ ᱮ ᱥᱤᱨᱡᱟᱹᱣᱮᱫ ᱛᱟᱦᱮᱸ ᱡᱚᱜ᱾ ᱟᱨ ᱱᱚᱣᱟ ᱟᱹᱲᱤᱥ ᱠᱟᱹᱦᱤᱥ ᱜᱮ ᱯᱟᱹᱨᱥᱤ ᱦᱩᱞ ᱥᱮ ᱥᱩᱞᱛᱟᱹ ᱨᱮ ᱥᱮᱸᱜᱮᱞ ᱫᱚᱭ ᱡᱮᱨᱮᱫᱟᱜ ᱱᱟ᱾ ᱟᱨ ᱧᱮᱞ ᱧᱮᱞ ᱛᱮᱜᱮ ᱵᱷᱟᱨᱚᱛ ᱫᱤᱥᱚᱢ ᱨᱮᱭᱟᱜ ᱜᱚᱴᱟ ᱫᱤᱜᱽᱵᱷᱟᱜᱽ ᱨᱮᱜᱮ ᱦᱩᱰᱤᱧ ᱢᱟᱨᱟᱝ ᱵᱷᱟᱥᱟ ᱟᱱᱫᱳᱞᱚᱱ ᱫᱚ ᱮᱦᱚᱵ ᱮᱱᱟ᱾ ᱟᱨ ᱚᱱᱟ ᱞᱮᱠᱟ ᱛᱮᱜᱮ ᱞᱟᱹᱴᱩ ᱫᱷᱟᱨᱟ ᱧᱚᱜ ᱛᱮ ᱯᱟᱹᱨᱥᱤ ᱦᱩᱞᱥᱟᱹᱭ ᱨᱮᱱᱟᱜ ᱯᱳᱭᱞᱳ ᱮᱞᱟᱝ ᱫᱚ ᱯᱟᱥᱱᱟᱣ ᱦᱮᱡ ᱮᱱᱟ ᱦᱩᱞ ᱢᱟᱦᱟ ᱯᱟᱞᱟᱣ ᱛᱟᱞᱟᱛᱮ 30 ᱡᱩᱱ 1980 ᱥᱟᱞ ᱚᱠᱛᱚ ᱫᱤᱞᱞᱤ ᱪᱚᱞᱚ ᱢᱤᱪᱷᱤᱞ ᱠᱷᱚᱱ, ᱡᱟᱦᱟᱸ ᱫᱚ ᱢᱟᱹᱱ ᱥᱟᱞᱠᱷᱟᱱ ᱢᱩᱨᱢᱩᱣᱟᱜ ᱟᱹᱭᱩᱨ ᱥᱩᱛᱩᱜ ᱛᱮ ᱥᱟᱹᱛ ᱞᱮᱱ ᱛᱟᱦᱮᱸ ᱡᱚᱜ᱾ ᱡᱟᱱᱠᱟᱨ ᱚᱱᱩᱥᱟᱨ ᱱᱚᱣᱟ ᱢᱤᱪᱷᱤᱞ ᱨᱮ ᱵᱟᱝ ᱨᱮᱦᱚᱸ 1 ᱞᱟᱠᱷ ᱠᱷᱚᱱ ᱦᱚᱸ ᱟᱹᱰᱤ ᱥᱟᱸᱜᱮ ᱦᱚᱲ ᱠᱚ ᱡᱟᱣᱨᱟ ᱞᱮᱱ ᱛᱟᱦᱮᱸ ᱡᱚᱜ, ᱡᱟᱦᱟᱸ ᱫᱚ ᱩᱱ ᱚᱠᱛᱚ ᱨᱮᱭᱟᱜ ᱢᱤᱫᱴᱟᱝ ᱨᱮᱠᱚᱨᱰ ᱥᱚᱝᱠᱷᱚᱠ ᱜᱮᱫᱟᱨᱤᱝ ᱛᱟᱦᱮᱸ ᱠᱟᱱᱟ᱾ ᱱᱚᱣᱟ ᱢᱤᱪᱷᱤᱞ ᱥᱮ ᱡᱚᱢᱮᱞᱟᱭ ᱨᱮᱱᱟᱜ ᱢᱩᱠᱠᱷᱚ ᱫᱟᱹᱵᱤ ᱛᱟᱦᱮᱸ ᱠᱟᱱᱟ ᱥᱟᱱᱛᱟᱲᱤ ᱯᱟᱹᱨᱥᱤ ᱢᱟᱱᱱᱚᱛᱟ ᱟᱹᱫᱟᱹᱭ ᱟᱨ ᱡᱷᱟᱲᱠᱷᱚᱸᱰ ᱯᱚᱱᱚᱛ ᱦᱟᱛᱟᱣ ᱨᱮᱭᱟᱜ ᱫᱟᱹᱵᱤ᱾ ᱮᱵᱚᱝ ᱡᱚᱢᱮᱞᱟᱭ ᱢᱩᱪᱟᱹᱫ ᱛᱟᱭᱚᱢ ᱩᱱ ᱚᱠᱛᱚ ᱨᱤᱱᱤᱡ ᱨᱟᱥᱴᱨᱚᱯᱚᱛᱤ ᱰᱟᱠᱛᱟᱨ ᱱᱤᱞᱚᱢ ᱥᱚᱧᱡᱤᱵ ᱨᱮᱰᱰᱤ ᱴᱷᱮᱱ ᱟᱠᱚᱣᱟᱜ ᱫᱟᱹᱵᱤ ᱫᱟᱣᱟ ᱥᱟᱠᱟᱢ ᱠᱚ ᱮᱢ ᱦᱚᱴᱚ ᱠᱟᱜ ᱱᱟ, ᱡᱟᱦᱟᱸ ᱫᱚ ᱢᱤᱫᱴᱟᱝ ᱢᱤᱪᱷᱤᱞ ᱨᱮᱭᱟᱜ ᱚᱝᱥᱚ ᱵᱤᱥᱮᱥ ᱠᱟᱱᱟ᱾ ᱛᱚᱵᱮ ᱱᱚᱰᱮ ᱢᱤᱫᱴᱟᱝ ᱠᱟᱛᱷᱟ ᱵᱟᱰᱟᱭ ᱫᱚᱦᱚ ᱫᱚ ᱮᱠᱟᱞ ᱜᱮ ᱞᱟᱹᱠᱛᱤ ᱠᱟᱱᱟ ᱡᱮ ᱯᱟᱹᱨᱥᱤ ᱟᱱᱫᱳᱞᱚᱱ ᱠᱷᱚᱱ ᱫᱚ ᱪᱤᱠᱤ ᱟᱱᱫᱳᱞᱚᱱ ᱜᱮ ᱯᱳᱭᱞᱳ ᱫᱚᱵᱚᱱ ᱮᱦᱚᱵ ᱞᱮᱫ ᱛᱟᱦᱮᱸ ᱡᱚᱜ᱾ ᱟᱨ ᱚᱱᱟ ᱪᱤᱠᱤ ᱟᱱᱫᱳᱞᱚᱱ ᱫᱚ ᱱᱤᱛ ᱦᱚᱸ ᱪᱟᱞᱟᱜ ᱠᱟᱱ ᱜᱮᱛᱟᱵᱚᱱᱟ᱾ ᱤᱱᱟᱹ ᱛᱟᱭᱚᱢ 1992 ᱥᱟᱞ ᱨᱮᱱᱟᱜ 16 ᱟᱜᱚᱥᱴ ᱥᱟᱞᱠᱷᱟᱱ ᱢᱩᱨᱢᱩᱣᱟᱜ ᱟᱹᱭᱩᱨ ᱥᱩᱛᱩᱜ ᱩᱫᱽᱜᱟᱹᱣ ᱛᱮ ᱩᱲᱤᱥᱥᱟ ᱢᱚᱭᱩᱨᱵᱷᱚᱸᱡᱽ ᱴᱚᱴᱷᱟ ᱨᱮ ᱥᱟᱶᱛᱟᱞᱤ ᱵᱷᱟᱥᱟ ᱢᱳᱨᱪᱟ ᱢᱮᱱᱛᱮ ᱢᱤᱫᱴᱟᱝ ᱜᱟᱶᱛᱟ ᱠᱚ ᱵᱮᱨᱮᱫ ᱨᱟᱠᱟᱵ ᱠᱮᱜᱼᱟ᱾ ᱟᱨ ᱱᱚᱣᱟ ᱥᱤᱫᱽᱫᱷᱟᱱᱛᱚ ᱦᱟᱛᱟᱣ ᱫᱚ ᱩᱱ ᱚᱠᱛᱚ ᱟᱹᱰᱤ ᱞᱟᱹᱠᱛᱤ ᱠᱟᱱ ᱛᱟᱦᱮᱸ ᱠᱟᱱᱟ, ᱪᱮᱫᱟᱜ ᱪᱮ ᱤᱱᱟᱹ ᱚᱠᱛᱚ ᱜᱮ ᱠᱮᱱᱫᱨᱚ ᱥᱚᱨᱠᱟᱨ ᱫᱚ ᱱᱮᱯᱟᱞᱤ, ᱢᱚᱱᱤᱯᱩᱨᱤ ᱟᱨ ᱠᱚᱱᱠᱚᱱᱤ ᱵᱷᱟᱥᱟ ᱥᱚᱝᱵᱤᱫᱷᱟᱱ ᱨᱮᱱᱟᱜ ᱚᱥᱴᱚᱢ ᱛᱚᱯᱚᱥᱤᱞᱤ ᱨᱮ ᱥᱟᱢᱤᱞ ᱞᱟᱹᱜᱤᱫᱚᱜ ᱠᱟᱱ ᱛᱟᱦᱮᱸ ᱡᱚᱜ᱾ ᱫᱚᱥᱟᱨ ᱚᱡᱮ ᱫᱚ ᱛᱟᱦᱮᱸ ᱠᱟᱱᱟ ᱱᱚᱣᱟ ᱠᱚ ᱯᱟᱹᱨᱥᱤ ᱠᱷᱚᱱ ᱟᱵᱚᱣᱟᱜ ᱯᱟᱹᱨᱥᱤ ᱨᱮᱱᱟᱜ ᱥᱚᱝᱠᱷᱟ ᱜᱚᱨᱤᱥᱴᱷᱚ ᱯᱷᱟᱨᱟᱠ᱾ ᱢᱮᱱᱮᱫ, ᱚᱱᱮ ᱞᱟᱦᱟᱨᱤᱧ ᱞᱟᱹᱭ ᱠᱮᱫ ᱫᱚ, 1991 ᱥᱟᱞᱮ ᱨᱮᱱᱟᱜ ᱯᱟᱹᱨᱥᱤ ᱵᱷᱤᱛᱛᱤᱠ ᱢᱟᱱᱣᱟ ᱜᱩᱱᱛᱤ ᱚᱱᱩᱥᱟᱨ ᱱᱮᱯᱟᱞᱤ ᱯᱟᱹᱨᱥᱤ ᱛᱮ 28,76,645 ᱡᱚᱱ ᱦᱚᱲ ᱠᱚ ᱨᱚᱲ ᱞᱟᱸᱫᱮᱫ ᱛᱟᱦᱮᱸ ᱠᱟᱱᱟ᱾ ᱢᱚᱱᱤᱯᱩᱨᱤ ᱯᱟᱹᱨᱥᱤ ᱛᱮ 12,40,216 ᱡᱚᱱ ᱦᱚᱲ ᱠᱚ ᱨᱚᱲ ᱞᱟᱸᱫᱮᱫ ᱛᱟᱦᱮᱸ ᱠᱟᱱᱟ᱾ ᱚᱱᱠᱟᱜᱮ ᱠᱚᱱᱠᱚᱱᱤ ᱯᱟᱹᱨᱥᱤ ᱛᱮ 17,60,607 ᱡᱚᱱ ᱦᱚᱲ ᱠᱚ ᱨᱚᱲ ᱞᱟᱸᱫᱮᱫ ᱛᱟᱦᱮᱸ ᱠᱟᱱᱟ᱾ ᱟᱨ ᱚᱱᱟ ᱡᱟᱭᱜᱟ ᱨᱮ ᱟᱵᱚᱣᱟᱜ ᱥᱟᱱᱛᱟᱲ ᱯᱟᱹᱨᱥᱤ ᱛᱮ 65 ᱞᱟᱠᱷ ᱠᱷᱚᱱ ᱦᱚᱸ ᱟᱹᱰᱤ ᱪᱮᱛᱟᱱ ᱨᱮ ᱦᱚᱲ ᱵᱚᱱ ᱨᱚᱲ ᱞᱟᱸᱫᱮᱫ ᱛᱟᱦᱮᱸ ᱠᱟᱱᱟ᱾ ᱱᱚᱣᱟ ᱟᱸᱥ ᱛᱮᱜᱮ ᱥᱮ ᱵᱟᱝᱢᱟ ᱱᱚᱣᱟ ᱵᱩᱱᱤᱭᱟᱹᱫ ᱪᱮᱛᱟᱱ ᱨᱮ ᱵᱷᱟᱹᱨᱭᱟᱹ ᱠᱟᱛᱮ ᱡᱟᱛᱮ ᱟᱵᱚᱣᱟᱜ ᱯᱟᱹᱨᱥᱤ ᱦᱚᱸ ᱠᱮᱱᱫᱨᱚ ᱥᱚᱨᱠᱟᱨ ᱥᱚᱝᱵᱤᱫᱷᱟᱱ ᱨᱮᱱᱟᱜ ᱚᱥᱴᱚᱢ ᱛᱚᱯᱚᱥᱤᱞᱤ ᱨᱮᱭ ᱨᱟᱠᱟᱵ ᱛᱟᱨᱟᱭ ᱢᱟ, ᱚᱱᱟ ᱞᱮᱠᱟᱛᱮ ᱥᱟᱞᱠᱷᱟᱱ ᱢᱩᱨᱢᱩᱣᱟᱜ ᱟᱹᱭᱩᱨ ᱛᱮ ᱜᱚᱴᱟ ᱵᱤᱦᱟᱨ, ᱵᱮᱝᱜᱚᱞ, ᱩᱲᱤᱥᱥᱟ, ᱚᱥᱚᱢ ᱯᱚᱱᱚᱛ ᱨᱮᱱ ᱨᱟᱡᱽᱡᱚᱯᱟᱞ ᱠᱚᱴᱷᱮᱱ ᱫᱷᱚᱨᱱᱟ ᱯᱨᱚᱫᱚᱨᱥᱚᱱ ᱥᱟᱶᱛᱮ ᱥᱟᱠᱠᱷᱚᱨ ᱞᱤᱯᱤ ᱛᱟᱞᱟᱛᱮ ᱫᱟᱹᱵᱤ ᱫᱟᱣᱟ ᱮᱢ ᱞᱮᱱ ᱛᱟᱦᱮᱸ ᱡᱚᱜ᱾ ᱢᱮᱱᱠᱷᱟᱱ ᱠᱮᱱᱫᱨᱚ ᱨᱤᱱᱤᱡ ᱫᱤᱠᱩ ᱥᱚᱨᱠᱟᱨ ᱟᱵᱚᱣᱟᱜ ᱯᱟᱹᱨᱥᱤ ᱫᱮᱭᱟ ᱫᱟᱱᱟᱝ ᱠᱟᱛᱮ ᱚᱱᱟ ᱱᱮᱯᱟᱞᱤ, ᱢᱚᱱᱤᱯᱩᱨᱤ ᱟᱨ ᱠᱚᱱᱠᱚᱱᱤ ᱵᱷᱟᱥᱟ ᱥᱚᱝᱵᱤᱫᱷᱟᱱ ᱨᱮᱱᱟᱜ ᱚᱥᱴᱚᱢ ᱛᱚᱯᱚᱥᱤᱞᱤ ᱨᱮᱭ ᱨᱟᱠᱟᱵ ᱠᱮᱜᱼᱟ᱾ ᱥᱟᱹᱨᱤᱜᱮ ᱩᱱ ᱚᱠᱛᱚ ᱞᱮᱠᱟ ᱟᱵᱚᱣᱟᱜ ᱟᱸᱥ ᱟᱨ ᱞᱟᱹᱠᱛᱤ ᱫᱚ ᱫᱷᱩᱲᱤ ᱨᱮ ᱞᱩᱥᱩ ᱯᱩᱸᱰᱩᱭᱮᱱ ᱞᱮᱠᱟ᱾ ᱢᱮᱱᱠᱷᱟᱱ ᱡᱟᱦᱟᱸ ᱵᱤᱥᱚᱭ ᱛᱮ ᱥᱮ ᱡᱟᱦᱟᱸ ᱠᱟᱛᱷᱟ ᱛᱮ ᱟᱵᱚᱨᱮᱱ ᱥᱟᱱᱛᱟᱲ ᱢᱟᱹᱱᱢᱤ ᱦᱚᱲ ᱠᱚᱣᱟᱜ ᱢᱚᱱᱮ ᱡᱤᱣᱤ ᱞᱚ ᱞᱮᱱ ᱛᱟᱠᱚᱣᱟ, ᱚᱱᱟ ᱫᱚ ᱦᱩᱭᱩᱜ ᱠᱟᱱᱟ ᱩᱱ ᱚᱠᱛᱚ, ᱢᱮᱱᱮᱫ 92 ᱥᱟᱞ ᱚᱠᱛᱚ, ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱥᱟᱝᱥᱚᱫ ᱢᱟᱹᱱ ᱫᱤᱥᱚᱢ ᱜᱩᱨᱩ ᱥᱤᱵᱩ ᱥᱚᱨᱮᱱ ᱥᱚᱝᱥᱚᱫ ᱨᱮ ᱛᱟᱦᱮᱱ ᱛᱩᱞᱩᱡ ᱟᱵᱚᱣᱟᱜ ᱯᱟᱹᱨᱥᱤ ᱢᱟᱱᱱᱚᱛᱟ ᱧᱟᱢ ᱦᱚᱪᱚ ᱞᱟᱹᱜᱤᱫ ᱛᱮ ᱢᱤᱫᱴᱟᱝ ᱠᱟᱛᱷᱟ ᱦᱚᱸ ᱵᱟᱭ ᱢᱮᱱ ᱞᱮᱫ ᱛᱟᱦᱮᱸ ᱡᱚᱜ, ᱡᱚ ᱠᱤ ᱟᱯᱱᱮ ᱟᱯ ᱢᱮ ᱮᱠ ᱨᱚᱦᱚᱥᱭᱚ ᱦᱮ᱾ ᱛᱚᱵᱮ ᱤᱱᱟᱹ ᱥᱮᱨᱢᱟ ᱜᱮ 20 ᱟᱜᱚᱥᱴ ᱟᱵᱚᱣᱟᱜ ᱯᱟᱹᱨᱥᱤ ᱥᱚᱝᱵᱤᱫᱷᱟᱱ ᱨᱮᱱᱟᱜ ᱚᱥᱴᱚᱢ ᱛᱚᱯᱚᱥᱤᱞ ᱨᱮ ᱥᱟᱢᱤᱞ ᱦᱚᱪᱚ ᱞᱟᱹᱜᱤᱫ ᱞᱳᱠᱥᱚᱵᱷᱟ ᱨᱮ ᱯᱳᱭᱞᱳ ᱫᱟᱹᱵᱤ ᱫᱚ ᱫᱚᱦᱚᱭᱮᱱᱟ ᱥᱤᱯᱤᱮᱢ ᱯᱟᱨᱴᱤ ᱛᱚᱨᱚᱯ ᱠᱷᱚᱱ᱾ ᱚᱱᱟ ᱫᱟᱹᱵᱤ ᱫᱚᱦᱚ ᱨᱮ ᱥᱤᱯᱤᱮᱢ ᱯᱟᱨᱴᱤ ᱛᱚᱨᱚᱯ ᱠᱷᱚᱱ ᱥᱟᱝᱥᱚᱫ ᱞᱮᱠᱟᱛᱮ ᱞᱳᱠᱥᱚᱵᱷᱟ ᱨᱮ ᱥᱮᱴᱮᱨ ᱠᱚ ᱛᱟᱦᱮᱸ ᱠᱟᱱᱟ ᱵᱟᱥᱩᱫᱮᱵ ᱟᱪᱟᱨᱭᱚ, ᱨᱩᱯᱪᱟᱸᱫᱽ ᱢᱩᱨᱢᱩ ᱟᱨ ᱥᱳᱢᱱᱟᱛᱷ ᱪᱚᱴᱴᱳᱯᱟᱫᱽᱫᱷᱟᱭ᱾ ᱡᱚᱫᱤᱥᱚ ᱱᱚᱣᱟ ᱫᱟᱹᱵᱤ ᱫᱚ ᱱᱤᱛᱤᱜᱚᱛᱚ ᱛᱟᱦᱮᱸ ᱠᱟᱱ ᱨᱮᱦᱚᱸ, ᱯᱞᱟᱥ ᱯᱚᱭᱮᱱᱴ ᱫᱚ ᱟᱵᱚᱣᱟᱜ ᱜᱮ ᱦᱩᱭ ᱞᱮᱱᱟ᱾ ᱤᱱᱟᱹ ᱛᱟᱭᱚᱢ 1997 ᱥᱟᱞ ᱨᱮᱱᱟᱜ ᱢᱩᱪᱟᱹᱫ ᱠᱚᱥᱮᱱ ᱥᱟᱶᱛᱟᱞᱤ ᱵᱷᱟᱥᱟ ᱢᱳᱨᱪᱟᱣᱟᱜ ᱰᱟᱠᱨᱟᱣ ᱛᱮ ᱡᱟᱢᱥᱮᱫᱽᱯᱩᱨ ᱨᱮᱱᱟᱜ ᱢᱤᱫᱴᱟᱝ ᱠᱚᱢᱤᱭᱩᱱᱤᱴᱤ ᱥᱮᱱᱴᱟᱨ ᱨᱮ ᱡᱚᱢᱮᱞᱟᱭ ᱦᱩᱭ ᱞᱮᱱᱟ᱾ ᱱᱚᱣᱟ ᱨᱮ ᱟᱭᱢᱟ ᱥᱟᱱᱛᱟᱲ ᱜᱟᱶᱛᱟ ᱠᱚ ᱦᱮᱡ ᱥᱮᱴᱮᱨ ᱞᱮᱱᱟ᱾ ᱱᱚᱣᱟ ᱡᱚᱢᱮᱞᱟᱭ ᱫᱚ ᱛᱟᱦᱮᱸ ᱠᱟᱱᱟ ᱮᱠᱪᱩᱭᱮᱞᱤ ᱠᱤᱨᱟᱹ ᱦᱟᱛᱟᱣ ᱨᱮᱭᱟᱜ ᱡᱚᱢᱮᱞᱟᱭ, ᱡᱮ ᱟᱵᱚ ᱥᱟᱱᱟᱢ ᱜᱟᱶᱛᱟ ᱠᱚ ᱢᱤᱫ ᱠᱟᱛᱮ ᱟᱵᱚᱣᱟᱜ ᱥᱟᱱᱛᱟᱲ ᱯᱟᱹᱨᱥᱤ ᱥᱚᱝᱵᱤᱫᱷᱟᱱ ᱨᱮᱱᱟᱜ ᱚᱥᱴᱚᱢ ᱛᱚᱯᱚᱥᱤᱞ ᱨᱮᱵᱚᱱ ᱨᱟᱠᱟᱵ ᱜᱮᱭᱟ᱾ ᱤᱱᱟᱹ ᱛᱟᱭᱚᱢ 1998 ᱥᱟᱞ ᱚᱠᱛᱚ ᱵᱤᱡᱮᱯᱤ ᱯᱟᱨᱴᱤ ᱛᱚᱨᱚᱯ ᱠᱷᱚᱱ ᱢᱟᱹᱱ ᱥᱟᱞᱠᱷᱟᱱ ᱢᱩᱨᱢᱩ ᱫᱚ ᱥᱟᱝᱥᱚᱫ ᱞᱮᱠᱟᱛᱮᱭ ᱵᱟᱪᱷᱱᱟᱣ ᱦᱮᱡ ᱮᱱᱟ᱾ ᱟᱨ ᱦᱮᱡ ᱮᱱ ᱛᱟᱭᱚᱢ ᱜᱮ ᱵᱷᱟᱥᱟ ᱢᱳᱨᱪᱟ ᱫᱚ ᱟᱡᱟᱜ ᱛᱟᱨᱮᱱ ᱨᱮ ᱵᱷᱟᱹᱨᱭᱟᱹ ᱠᱮᱫ ᱛᱮ ᱯᱟᱹᱨᱥᱤ ᱞᱟᱹᱜᱤᱫ ᱦᱩᱞᱥᱟᱹᱭᱮ ᱨᱤᱜᱤᱲ ᱠᱮᱜᱼᱟ᱾ ᱟᱨ ᱚᱱᱟ ᱞᱮᱠᱟᱛᱮ ᱥᱟᱞᱠᱷᱟᱱ ᱢᱩᱨᱢᱩ ᱜᱚᱢᱠᱮ ᱫᱚ 1998 ᱥᱟᱞ ᱨᱮᱱᱟᱜ 11 ᱡᱩᱞᱟᱭ ᱞᱳᱠᱥᱚᱵᱷᱟ ᱨᱮ ᱱᱚᱣᱟ ᱫᱟᱹᱵᱤ ᱫᱚᱦᱚ ᱠᱮᱜᱼᱟ ᱡᱮ ᱥᱟᱱᱛᱟᱲᱤ ᱯᱟᱹᱨᱥᱤ ᱟᱨ ᱥᱟᱱᱛᱟᱲᱤ ᱪᱤᱠᱤ ᱱᱚᱣᱟ ᱵᱟᱱᱟᱨ ᱠᱤᱱ ᱜᱮ ᱥᱚᱨᱠᱟᱨ ᱫᱚ ᱥᱚᱝᱵᱤᱫᱷᱟᱱ ᱨᱮᱱᱟᱜ ᱚᱥᱴᱚᱢ ᱛᱚᱯᱚᱥᱤᱞᱤ ᱨᱮ ᱨᱟᱠᱟᱵᱟᱭ ᱦᱩᱭ ᱟᱭᱟ᱾ ᱟᱨ ᱱᱤᱭᱟᱹ ᱠᱟᱛᱷᱟ ᱞᱮᱠᱟ ᱛᱮᱜᱮ 89 ᱥᱟᱞ ᱨᱮᱱᱟᱜ 5 ᱡᱩᱞᱟᱭ ᱡᱟᱢᱥᱮᱫᱽᱯᱩᱨ ᱨᱮᱱᱟᱜ ᱨᱤᱜᱮᱞ ᱢᱚᱭᱫᱟᱱ ᱨᱮ ᱯᱩᱭᱞᱩ ᱥᱟᱱᱛᱟᱲᱤ ᱯᱟᱹᱨᱥᱤ ᱢᱚᱦᱟ ᱨᱮᱞᱤ ᱱᱮᱰᱟ ᱠᱮᱜᱼᱟ᱾ ᱟᱨ ᱱᱚᱣᱟ ᱢᱚᱦᱟ ᱨᱮᱞᱤ ᱡᱷᱚᱛᱚ ᱠᱚᱛᱮ ᱯᱟᱹᱨᱥᱤ ᱥᱟᱜᱟᱲ ᱢᱮᱱᱮᱫ ᱥᱟᱶᱛᱟᱞᱤ ᱵᱷᱟᱥᱟ ᱨᱚᱛᱷ ᱢᱮᱱᱛᱮ ᱠᱚ ᱧᱩᱢ ᱦᱟᱞᱟᱝ ᱠᱮᱜᱼᱟ᱾ ᱱᱚᱣᱟ ᱵᱷᱟᱥᱟ ᱨᱚᱛᱷ ᱩᱱ ᱚᱠᱛᱚ ᱜᱚᱴᱟ ᱵᱤᱦᱟᱨ, ᱵᱟᱝᱜᱟᱞ, ᱩᱲᱤᱥᱥᱟ ᱨᱮᱱᱟᱜ ᱥᱟᱱᱛᱟᱲ ᱮᱞᱟᱠᱟ ᱠᱚᱨᱮ ᱠᱚ ᱥᱟᱜᱟᱲ ᱠᱟᱢᱥᱟᱣ ᱞᱮᱜᱼᱟ᱾ ᱟᱨ ᱯᱚᱱᱚᱛ ᱡᱟᱠᱟᱛ ᱦᱚᱲ ᱜᱮ ᱱᱚᱣᱟ ᱫᱚ ᱟᱹᱰᱤ ᱠᱚ ᱥᱟᱨᱦᱟᱣ ᱞᱮᱜᱼᱟ᱾ ᱡᱟᱱᱠᱟᱨ ᱚᱱᱩᱥᱟᱨ ᱱᱚᱣᱟ ᱯᱟᱹᱨᱥᱤ ᱥᱟᱜᱟᱲ ᱡᱚᱢᱮᱞᱟᱭ ᱨᱮ ᱵᱟᱝ ᱨᱮᱦᱚᱸ 100 ᱜᱚᱴᱟᱝ ᱜᱟᱶᱛᱟ ᱠᱚᱨᱮᱱ 2000 ᱞᱮᱠᱟ ᱠᱟᱹᱢᱤᱭᱟᱹ ᱠᱩᱢᱩᱴ ᱠᱚᱠᱚ ᱥᱮᱞᱮᱫ ᱞᱮᱱ ᱛᱟᱦᱮᱸᱡᱚᱜ᱾ ᱩᱱ ᱚᱠᱛᱚ ᱱᱚᱣᱟ ᱯᱟᱹᱨᱥᱤ ᱥᱟᱜᱟᱲ ᱡᱚᱢᱮᱞᱟᱭ ᱛᱟᱞᱟᱛᱮ ᱩᱱᱨᱤᱱ ᱨᱟᱥᱴᱨᱚᱯᱚᱛᱤ, ᱯᱨᱚᱫᱷᱟᱱ ᱢᱚᱱᱛᱨᱤ ᱟᱨ ᱜᱨᱤᱦᱚ ᱢᱚᱱᱛᱨᱤ ᱠᱚ ᱟᱵᱚᱣᱟᱜ ᱫᱟᱹᱵᱤ ᱫᱟᱣᱟ ᱠᱚ ᱮᱢ ᱦᱚᱴᱚᱣᱟᱫ ᱠᱚ ᱛᱟᱦᱮᱸᱡᱚᱜ᱾ ᱱᱚᱣᱟ ᱫᱟᱹᱵᱤ ᱨᱮᱱᱟᱜ ᱯᱷᱤᱰᱵᱮᱠ ᱞᱮᱠᱟᱛᱮ ᱠᱤᱪᱷᱤ ᱫᱤᱱ ᱛᱟᱭᱚᱢ, ᱢᱮᱱᱮᱫ 6 ᱟᱜᱚᱥᱴ 1998 ᱛᱟᱹᱨᱤᱠᱷ ᱦᱤᱞᱳᱜ, ᱩᱱ ᱚᱠᱛᱚ ᱨᱤᱱᱤᱡ ᱜᱨᱤᱦᱚ ᱢᱚᱱᱛᱨᱤᱭᱟᱜ ᱛᱮᱞᱟ ᱠᱷᱚᱱ ᱵᱟᱰᱟᱭᱮᱱᱟ ᱵᱟᱝᱢᱟ ᱥᱟᱱᱛᱟᱲᱤ ᱯᱟᱹᱨᱥᱤ ᱥᱟᱝᱵᱤᱫᱷᱟᱱᱤᱠ ᱫᱟᱹᱵᱤ ᱵᱤᱪᱟᱹᱨ ᱵᱷᱟᱵᱽᱱᱟ ᱞᱟᱹᱜᱤᱫ ᱢᱤᱫᱴᱟᱝ ᱦᱟᱭ ᱯᱟᱣᱟᱨ ᱵᱚᱰᱤ ᱜᱚᱴᱷᱚᱱ ᱞᱟᱹᱜᱤᱫᱚᱜ ᱠᱟᱱᱟ᱾ ᱚᱱᱟ ᱥᱟᱶᱛᱮ ᱱᱚᱣᱟ ᱠᱟᱛᱷᱟ ᱦᱚᱸ ᱟᱵᱚ ᱵᱟᱰᱟᱭ ᱛᱟᱨᱟ ᱞᱟᱹᱠᱛᱤᱭᱟᱵᱚᱱ ᱠᱟᱱᱟ ᱡᱮ ᱩᱱ ᱚᱠᱛᱚ ᱜᱮ, ᱢᱮᱱᱮᱫ 1998-99 ᱥᱟᱞᱮ ᱨᱮ ᱥᱤᱯᱤᱮᱢ ᱯᱟᱨᱴᱤ ᱟᱡᱟᱜ ᱞᱳᱠᱥᱚᱵᱷᱟ ᱪᱩᱱᱟᱣ ᱯᱨᱚᱪᱟᱨ ᱯᱚᱛᱨᱚ ᱨᱮ ᱥᱟᱱᱛᱟᱲᱤ ᱯᱟᱹᱨᱥᱤ ᱥᱚᱝᱵᱤᱫᱷᱟᱱ ᱨᱮᱱᱟᱜ ᱚᱥᱴᱚᱢ ᱛᱚᱯᱚᱥᱤᱞᱤ ᱨᱮ ᱥᱟᱢᱤᱞ ᱦᱚᱪᱚ ᱨᱮᱭᱟᱜ ᱫᱟᱹᱵᱤ ᱫᱚᱦᱚ ᱞᱮᱫᱼᱟ, ᱡᱟᱦᱟᱸ ᱫᱚ ᱯᱟᱹᱨᱥᱤ ᱟᱱᱫᱳᱞᱚᱱ ᱨᱮ ᱥᱮᱸᱜᱮᱞ ᱮ ᱩᱥᱠᱩᱨᱟᱜ ᱱᱟ᱾